ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮ ᱥᱮᱬᱟ ᱟᱯᱮᱭᱟ ᱪᱮᱫ ᱞᱮᱠᱟ ᱠᱟᱛᱮ ᱠᱚᱯᱤᱨᱟᱭᱤᱴ ᱠᱞᱮᱢ ᱴᱟ ᱨᱤᱢᱩᱵᱷ ᱟᱯᱮ ᱥᱮ ᱪᱮᱫ ᱞᱮᱠᱟ ᱠᱟᱛᱮ ᱠᱚᱯᱤᱨᱟᱭᱤᱴ ᱠᱞᱮᱢ ᱯᱮ ᱦᱟᱴᱟᱭᱟ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮᱭᱟ᱾ ᱧᱮᱞ ᱯᱮ, ᱟᱹᱰᱤ ᱜᱟᱱ ᱟᱭᱢᱟ ᱤᱭᱩᱴᱩᱵᱟᱨ ᱢᱮᱱᱟᱜ ᱠᱚᱣᱟ, ᱤᱱᱟᱹ ᱦᱟᱴᱟᱣ ᱵᱟᱲᱟᱭᱟᱠᱚ, ᱟᱨ ᱟᱹᱰᱤ ᱜᱟᱱ ᱟᱭᱢᱟ ᱤᱭᱩᱴᱩᱵᱟᱨ ᱦᱮᱱᱟᱜ ᱠᱚᱣᱟ ᱵᱟᱠᱚ ᱵᱟᱲᱟᱭᱟᱠᱚ᱾ ᱛᱚᱵᱮ ᱡᱟᱦᱟᱸᱭ ᱵᱟᱠᱚ ᱵᱟᱲᱟᱭᱟᱠᱚ, ᱛᱚ ᱱᱤᱭᱟᱹ ᱵᱷᱤᱰᱤᱭᱳ ᱫᱚ ᱟᱠᱚ ᱞᱟᱹᱜᱤᱫ ᱥᱯᱮᱥᱟᱞᱚᱜ ᱠᱟᱱᱟ, ᱪᱮᱫᱟᱜ ᱥᱮ ᱤᱧ ᱱᱤᱭᱟᱹ ᱵᱷᱤᱰᱤᱭᱳ ᱨᱮᱜᱤᱧ ᱫᱮᱠᱷᱟᱣ ᱟᱯᱮᱭᱟ ᱯᱩᱨᱟᱹ ᱯᱨᱮᱠᱴᱤᱠᱮᱞ ᱵᱷᱟᱵᱛᱮ ᱥᱴᱮᱯ ᱴᱩ ᱥᱴᱮᱯ ᱤᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱠᱚᱯᱤᱨᱟᱭᱤᱴ ᱠᱞᱮᱢ, ᱡᱟᱦᱟᱸᱭ ᱡᱩᱫᱤ ᱠᱚᱯᱤᱨᱟᱭᱤᱴ ᱟᱯᱮᱭᱟᱜ ᱵᱷᱤᱰᱤᱭᱳ ᱨᱮ ᱮᱢᱟ ᱯᱮᱭᱟᱭ, ᱛᱚ ᱚᱱᱟ ᱡᱟᱦᱟᱸᱭ ᱡᱩᱫᱤ ᱠᱚᱯᱤᱨᱟᱭᱤᱴ ᱠᱞᱮᱢ ᱮᱢ ᱟᱠᱟᱫ ᱯᱮᱭᱟ, ᱛᱚ ᱚᱱᱟ ᱵᱷᱤᱰᱤᱭᱳ ᱪᱤᱠᱟᱹᱭᱟᱯᱮ? ᱟᱯᱮ ᱦᱚᱭᱛᱳ ᱵᱷᱟᱵᱮ ᱠᱟᱛᱮ ᱯᱮ, "ᱵᱷᱤᱰᱤᱭᱳ ᱨᱮ ᱠᱚᱯᱤᱨᱟᱭᱤᱴ ᱠᱞᱮᱢ ᱦᱮᱡ ᱟᱠᱟᱱᱟ", ᱛᱚ ᱢᱟᱱᱮ ᱡᱟᱦᱟᱸᱴᱟᱜ ᱟᱢ ᱠᱟᱢᱟᱭᱟᱢ ᱥᱮ ᱚᱱᱟ ᱵᱷᱤᱰᱤᱭᱳ ᱠᱷᱚᱱᱟᱜ ᱡᱟᱦᱟᱸᱭ ᱡᱮ ᱢᱚᱱᱤᱴᱟᱭᱡᱮᱥᱚᱱ ᱡᱩᱫᱤ ᱚᱱ ᱢᱮᱱᱟᱜᱼᱟ, ᱛᱟᱦᱚᱞᱮ ᱚᱱᱟ ᱟᱭᱟᱜ ᱚᱨᱫᱷᱮᱠᱚᱜᱼᱟ, ᱟᱢᱟᱜ ᱚᱨᱫᱷᱮᱠᱚᱜᱼᱟ, ᱱᱚᱝᱠᱟ ᱦᱩᱭᱩᱜᱼᱟ᱾ ᱛᱚ ᱟᱨ ᱪᱤᱠᱟᱹᱭ ᱜᱮᱭᱟ ᱠᱚ, ᱡᱟᱥᱴ ᱵᱷᱤᱰᱤᱭᱳ ᱜᱮ ᱰᱤᱞᱤᱴ ᱜᱤᱰᱤ ᱠᱟᱜᱼᱟ ᱠᱚ᱾ ᱛᱚ ᱵᱷᱤᱰᱤᱭᱳ ᱰᱤᱞᱤᱴ ᱞᱮᱠᱷᱟᱱ ᱪᱤᱠᱟᱹᱛᱮ ᱠᱚᱯᱤᱨᱟᱭᱤᱴ ᱠᱞᱮᱢ ᱢᱤᱫ ᱯᱚᱠᱠᱷᱮ ᱵᱷᱟᱜᱮᱭᱟ, ᱛᱚᱵᱮ ᱵᱷᱤᱰᱤᱭᱳ ᱰᱤᱞᱤᱴ ᱜᱤᱰᱤ ᱞᱮᱠᱷᱟᱱ ᱠᱚᱯᱤᱨᱟᱭᱤᱴ ᱠᱞᱮᱢ ᱫᱚ ᱵᱟᱝ ᱛᱟᱦᱮᱱᱟ᱾ ᱛᱚᱵᱮ ᱤᱧ ᱫᱚᱧ ᱞᱟᱹᱭ ᱟᱯᱮ ᱠᱟᱱᱟ, ᱤᱭᱩᱴᱩᱵᱽ ᱨᱮᱱᱟᱜ ᱩᱱᱟᱹᱜ ᱠᱤᱪᱷᱩ ᱮᱢ ᱟᱠᱟᱫᱟ, ᱤᱭᱩᱴᱩᱵᱽ ᱨᱮᱱᱟᱜ ᱩᱱᱟᱹᱜ ᱚᱯᱥᱮᱱ ᱠᱚ ᱦᱮᱱᱟᱜᱼᱟ, ᱛᱚ ᱟᱯᱮ ᱪᱮᱫᱟᱜ ᱰᱤᱞᱤᱴ ᱜᱤᱰᱤᱭᱟᱯᱮ ᱚᱱᱟ ᱵᱷᱤᱰᱤᱭᱳ? ᱚᱱᱟ ᱠᱚᱯᱤᱨᱟᱭᱤᱴ ᱠᱞᱮᱢ ᱴᱟ ᱦᱟᱴᱟᱭ ᱯᱮ ᱪᱮᱫ ᱞᱮᱠᱟ ᱠᱟᱛᱮ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮ ᱠᱟᱱᱟ᱾ ᱟᱥᱚᱜ ᱠᱟᱱᱟ ᱟᱯᱮ ᱵᱚᱞᱮ ᱱᱮᱠᱥᱴ ᱴᱟᱭᱤᱢ ᱨᱮ ᱟᱹᱰᱤ ᱜᱟᱱ ᱜᱮ ᱦᱮᱞᱯᱯᱷᱩᱞᱚᱜᱼᱟ᱾ ᱠᱟᱱ ᱯᱮ ᱜᱟᱛᱮ ᱠᱚ, ᱱᱤᱛᱚᱜ ᱧᱮᱞ ᱧᱟᱢ ᱠᱟᱱᱟ ᱯᱮ, ᱱᱤᱛᱚᱜ ᱢᱳᱵᱟᱭᱤᱞ ᱥᱠᱨᱤᱱ ᱦᱮᱡ ᱟᱠᱟᱱᱟ, ᱟᱯᱮ ᱢᱳᱵᱟᱭᱤᱞ ᱥᱠᱨᱤᱱ ᱨᱮ ᱦᱤᱡᱩᱜ ᱟᱯᱮ, ᱴᱷᱤᱠ ᱜᱮᱭᱟ? ᱤᱧ ᱡᱮᱨᱚᱠᱚᱢ ᱢᱳᱵᱟᱭᱤᱞ ᱥᱠᱨᱤᱱ ᱨᱮ ᱦᱮᱡ ᱟᱠᱟᱱᱟ, ᱟᱯᱮ ᱱᱚᱝᱠᱟ ᱠᱟᱛᱮ ᱦᱤᱡᱩᱜ ᱟᱯᱮ᱾ ᱛᱚ ᱠᱚᱯᱤᱨᱟᱭᱤᱴ ᱠᱞᱮᱢ ᱪᱮᱫ ᱞᱮᱠᱟ ᱠᱟᱛᱮ ᱨᱤᱢᱩᱵᱷ ᱟᱵᱚ, ᱤᱱᱟᱹᱜ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱛᱚ ᱪᱚᱞᱚ ᱵᱷᱤᱰᱤᱭᱳ ᱧᱮᱞ ᱞᱮᱜᱮ ᱵᱚ᱾ ᱛᱚ ᱱᱤᱛᱚᱜ ᱧᱮᱞ ᱧᱟᱢ ᱠᱟᱱᱟ, ᱱᱚᱝᱠᱟ ᱠᱟᱛᱮ ᱟᱯᱮ ᱰᱮᱥᱠᱴᱚᱯ ᱢᱳᱰ ᱚᱱ ᱠᱟᱛᱮ ᱵᱷᱤᱰᱤᱭᱳ ᱨᱮ ᱦᱤᱡᱩᱜ ᱟᱯᱮ, ᱴᱷᱤᱠ ᱜᱮᱭᱟ? ᱤᱧ ᱵᱷᱤᱰᱤᱭᱳ ᱨᱤᱧ ᱦᱮᱡ ᱟᱠᱟᱱᱟ, ᱧᱮᱞ ᱧᱟᱢ ᱯᱮ᱾ ᱤᱧ ᱵᱷᱤᱰᱤᱭᱳ ᱨᱤᱧ ᱦᱮᱡ ᱟᱠᱟᱱᱟ, ᱛᱚ ᱵᱷᱤᱰᱤᱭᱳ ᱠᱚ ᱧᱮᱞ ᱧᱟᱢ ᱯᱮ᱾ ᱮᱵᱟᱨ ᱠᱚᱯᱤᱨᱟᱭᱤᱴ ᱚᱠᱟ ᱵᱷᱤᱰᱤᱭᱳ ᱨᱮ ᱢᱮᱱᱟᱜᱼᱟ, ᱟᱯᱮ ᱵᱩᱡᱷᱟᱹᱣ ᱯᱮ ᱪᱮᱫ ᱠᱟᱛᱮ, ᱡᱚᱛᱚ ᱵᱷᱤᱰᱤᱭᱳ ᱵᱟᱪᱷᱟ ᱵᱟᱪᱷᱟ ᱛᱮ ᱧᱮᱞ ᱫᱟᱲᱮᱭᱟᱜᱼᱟ ᱯᱮ ᱚᱠᱟ ᱵᱷᱤᱰᱤᱭᱳ ᱨᱮ ᱠᱚᱯᱤᱨᱟᱭᱤᱴ ᱠᱞᱮᱢ ᱢᱮᱱᱟᱜᱼᱟ, ᱚᱱᱟ ᱚᱨ ᱨᱟᱠᱟᱵᱟ ᱚᱱᱟ ᱠᱚᱯᱤᱨᱟᱭᱤᱴ ᱠᱞᱮᱢ᱾ ᱛᱚ ᱟᱯᱮ ᱪᱤᱠᱟᱹᱭᱟᱯᱮ, ᱮᱵᱟᱨ ᱱᱚᱰᱮ ᱦᱮᱡ ᱠᱟᱛᱮ ᱚᱱᱟ ᱯᱷᱤᱞᱴᱟᱨ ᱚᱯᱥᱮᱱ ᱧᱮᱞ ᱢᱮ ᱥᱮ, ᱚᱱᱟ ᱯᱷᱤᱞᱴᱟᱨ ᱚᱯᱥᱮᱱ ᱨᱮ ᱦᱤᱡᱩᱜ ᱟᱯᱮ, ᱴᱷᱤᱠ ᱜᱮᱭᱟ? ᱤᱧ ᱡᱩᱢ ᱤᱧ ᱟᱨ ᱠᱟᱹᱡ, ᱡᱩᱢ ᱠᱟᱛᱮ ᱤᱧ ᱡᱟᱥᱴ ᱫᱮᱠᱷᱟᱣ ᱟᱯᱮ ᱠᱟᱱᱟ᱾ ᱚᱱᱮ ᱚᱱᱟ ᱯᱷᱤᱞᱴᱟᱨ ᱚᱯᱥᱮᱱ ᱧᱮᱞ ᱢᱮ, ᱚᱱᱟ ᱯᱷᱤᱞᱴᱟᱨ ᱚᱯᱥᱮᱱ ᱨᱮ ᱴᱤᱯᱟᱹ ᱞᱮᱠᱷᱟᱱ ᱜᱮ ᱚᱠᱟ ᱠᱚᱯᱤᱨᱟᱭᱤᱴ ᱠᱞᱮᱢ ᱠᱟᱱᱟ ᱚᱱᱟ ᱵᱷᱤᱰᱤᱭᱳ ᱴᱟ ᱧᱮᱞ ᱧᱟᱢᱟ ᱯᱮ, ᱴᱷᱤᱠ ᱜᱮᱭᱟ? ᱛᱚ ᱤᱧ ᱯᱷᱤᱞᱴᱟᱨ ᱚᱯᱥᱮᱱ ᱨᱮ ᱴᱤᱯᱟᱹᱭᱮᱫᱟ, ᱴᱤᱯᱟᱹ ᱯᱚᱨ ᱚᱱᱮ ᱚᱱᱠᱟ ᱤᱱᱴᱟᱨᱯᱷᱮᱥ ᱞᱟᱲᱟᱜᱼᱟ᱾ ᱛᱚ ᱧᱮᱞ ᱢᱮ ᱯᱮ, ᱚᱱᱮ ᱚᱱᱠᱟ ᱤᱱᱴᱟᱨᱯᱷᱮᱥ ᱡᱚᱠᱷᱚᱱ ᱞᱟᱲᱟᱜᱼᱟ, ᱟᱫᱚ ᱪᱤᱠᱟᱹᱭ ᱯᱮ, ᱧᱮᱞ ᱢᱮ ᱱᱚᱰᱮ ᱚᱞ ᱢᱮᱱᱟᱜᱼᱟ ᱥᱮ ᱚᱱᱟ ᱠᱚᱯᱤᱨᱟᱭᱤᱴ ᱠᱞᱮᱢ, ᱚᱱᱮ ᱚᱱᱟ ᱨᱮ ᱴᱤᱯᱟᱹᱭᱟ ᱯᱮ, ᱴᱷᱤᱠ ᱜᱮᱭᱟ? ᱟᱯᱮ ᱯᱷᱤᱞᱴᱟᱨ ᱚᱯᱥᱮᱱ ᱨᱮ ᱴᱤᱯᱟᱹ ᱞᱮᱠᱷᱟᱱ, ᱠᱚᱯᱤᱨᱟᱭᱤᱴ ᱠᱞᱮᱢ ᱨᱮ ᱴᱤᱯᱟᱹ ᱞᱮᱠᱷᱟᱱ ᱜᱮ ᱚᱠᱟ ᱵᱷᱤᱰᱤᱭᱳ ᱨᱮ ᱠᱚᱯᱤᱨᱟᱭᱤᱴ ᱠᱞᱮᱢ ᱢᱮᱱᱟᱜᱼᱟ, ᱱᱚᱣᱟ ᱵᱷᱤᱰᱤᱭᱳ ᱚᱴᱳᱢᱮᱴᱤᱠᱞᱤ ᱱᱚᱰᱮ ᱪᱮᱛᱟᱱ ᱨᱮ ᱥᱳᱭᱟᱭ᱾ ᱛᱚ ᱤᱧ ᱱᱚᱣᱟ ᱠᱚᱯᱤᱨᱟᱭᱤᱴ ᱠᱞᱮᱢ ᱨᱮᱧ ᱴᱤᱯᱟᱹᱭᱮᱫᱟ᱾ ᱛᱚ ᱧᱮᱞ ᱯᱮ, ᱚᱠᱟ ᱵᱷᱤᱰᱤᱭᱳ ᱨᱮ ᱠᱚᱯᱤᱨᱟᱭᱤᱴ ᱠᱞᱮᱢ ᱢᱮᱱᱟᱜᱼᱟ, ᱱᱚᱣᱟ ᱵᱷᱤᱰᱤᱭᱳ ᱚᱴᱳᱢᱮᱴᱤᱠᱞᱤ ᱦᱮᱡ ᱮᱱᱟ, ᱚᱱᱮ ᱚᱱᱟ ᱵᱷᱤᱰᱤᱭᱳ ᱨᱮ ᱤᱧᱟᱹᱜ ᱠᱚᱯᱤᱨᱟᱭᱤᱴ ᱠᱞᱮᱢ ᱢᱮᱱᱟᱜᱼᱟ᱾ ᱛᱚ ᱚᱱᱮ ᱚᱱᱟ ᱵᱷᱤᱰᱤᱭᱳ ᱨᱮ ᱡᱮ ᱠᱚᱯᱤᱨᱟᱭᱤᱴ ᱠᱞᱮᱢ ᱢᱮᱱᱟᱜᱼᱟ, ᱧᱮᱞ ᱢᱮ ᱱᱚᱰᱮ ᱚᱞ ᱦᱮᱱᱟᱜᱼᱟ ᱠᱚᱯᱤᱨᱟᱭᱤᱴ ᱠᱞᱮᱢ, ᱚᱱᱮ ᱛᱟᱨᱟ ᱚᱞ ᱦᱮᱱᱟᱜᱼᱟ ᱠᱚᱯᱤᱨᱟᱭᱤᱴ ᱠᱞᱮᱢ ᱚᱱᱟ ᱵᱷᱤᱰᱤᱭᱳ ᱨᱮ, ᱴᱷᱤᱠ ᱜᱮᱭᱟ? ᱛᱚ ᱚᱱᱟ ᱡᱟᱥᱴ ᱡᱩᱢ ᱠᱟᱛᱮ ᱤᱧ ᱫᱮᱠᱷᱟᱣ ᱟᱯᱮ ᱜᱮ, ᱧᱮᱞ ᱢᱮ ᱯᱮ᱾ ᱛᱚ ᱧᱮᱞ ᱢᱮ ᱚᱱᱟ ᱵᱷᱤᱰᱤᱭᱳ ᱨᱮ ᱠᱚᱯᱤᱨᱟᱭᱤᱴ ᱠᱞᱮᱢ ᱢᱮᱱᱟᱜᱼᱟ᱾ ᱛᱚ ᱮᱵᱟᱨᱮ ᱪᱤᱠᱟᱹᱭᱟᱯᱮ, ᱚᱱᱟ ᱵᱷᱤᱰᱤᱭᱳ ᱨᱮ ᱠᱚᱯᱤᱨᱟᱭᱤᱴ ᱠᱞᱮᱢ ᱢᱮᱱᱟᱜ ᱠᱷᱟᱱ ᱪᱤᱠᱟᱹᱭᱟᱯᱮ, ᱮᱵᱟᱨ ᱱᱚᱣᱟ ᱵᱷᱤᱰᱤᱭᱳ ᱪᱮᱛᱟᱱ ᱨᱮᱜᱮ ᱠᱞᱤᱠ ᱟᱯᱮ, ᱴᱷᱤᱠ ᱜᱮᱭᱟ? ᱚᱱᱟ ᱵᱷᱤᱰᱤᱭᱳ ᱪᱮᱛᱟᱱ ᱨᱮᱜᱮ ᱠᱞᱤᱠ ᱞᱮᱠᱷᱟᱱ ᱜᱮ ᱱᱚᱝᱠᱟ ᱠᱟᱛᱮ ᱡᱚᱠᱷᱚᱱ ᱞᱟᱲᱟᱜᱼᱟ ᱥᱮ, ᱤᱧ ᱴᱷᱮᱱ ᱱᱚᱝᱠᱟ ᱠᱟᱛᱮ ᱡᱚᱠᱷᱚᱱ ᱞᱟᱲᱟᱜᱼᱟ, ᱟᱯᱮ ᱰᱟᱭᱨᱮᱠᱴ ᱟᱯᱮ ᱵᱷᱤᱰᱤᱭᱳ ᱢᱮᱱᱮᱡᱟᱨ ᱠᱷᱚᱱᱟᱜ ᱠᱚᱨᱟᱣ ᱫᱟᱲᱮᱭᱟᱜᱼᱟ ᱯᱮ, ᱵᱟᱠᱷᱟᱱ ᱚᱱᱟ ᱤᱧ ᱪᱮᱫ ᱞᱮᱠᱟ ᱠᱟᱛᱮ ᱫᱮᱠᱷᱟᱣ ᱟᱯᱮ ᱯᱷᱤᱞᱴᱟᱨ ᱢᱮᱱᱮᱡᱟᱨ ᱨᱮ ᱱᱚᱝᱠᱟ ᱠᱟᱛᱮ ᱱᱚᱰᱮ ᱦᱮᱡ ᱫᱟᱲᱮᱭᱟᱜᱼᱟ ᱯᱮ᱾ ᱛᱚ ᱦᱮᱡ ᱠᱟᱛᱮ ᱟᱯᱮ ᱧᱮᱞ ᱢᱮ ᱥᱮ ᱚᱱᱟ ᱯᱟᱵᱽᱞᱤᱠ ᱠᱚᱯᱤᱨᱟᱭᱤᱴ ᱠᱞᱮᱢ ᱚᱞ ᱢᱮᱱᱟᱜᱼᱟ ᱱᱚᱰᱮ᱾ ᱛᱚ ᱚᱱᱮ ᱚᱸᱰᱮ ᱚᱞ ᱦᱮᱱᱟᱜ ᱫᱚ ᱥᱮ ᱚᱱᱮ ᱠᱚᱯᱤᱨᱟᱭᱤᱴ ᱠᱞᱮᱢ, ᱚᱱᱮ ᱚᱸᱰᱮ ᱚᱞ ᱢᱮᱱᱟᱜ ᱫᱚ ᱥᱮ ᱡᱩᱢ ᱠᱟᱛᱮᱧ ᱫᱮᱠᱷᱟᱣ ᱟᱯᱮ ᱠᱟᱱᱟ᱾ ᱛᱚ ᱚᱱᱮ ᱧᱮᱞ ᱢᱮ ᱚᱱᱟ ᱠᱚᱯᱤᱨᱟᱭᱤᱴ ᱠᱞᱮᱢ ᱟᱯᱮ ᱱᱚᱰᱮ ᱴᱷᱮᱱ ᱢᱤᱫ ᱫᱷᱟᱣ ᱠᱞᱤᱠ ᱟᱯᱮ, ᱴᱷᱤᱠ ᱜᱮᱭᱟ᱾ ᱱᱚᱰᱮ ᱠᱞᱤᱠ ᱞᱮᱠᱷᱟᱱ ᱜᱮ, ᱱᱚᱰᱮ ᱠᱞᱤᱠ ᱞᱮᱠᱷᱟᱱ ᱜᱮ ᱚᱱᱮ ᱚᱱᱠᱟ ᱤᱱᱴᱟᱨᱯᱷᱮᱥ ᱦᱤᱡᱩᱜᱼᱟ ᱥᱮ ᱵᱷᱤᱭᱩ ᱠᱚᱯᱤᱨᱟᱭᱤᱴ ᱠᱞᱮᱢ ᱰᱤᱴᱮᱞᱥ᱾ ᱧᱮᱞ ᱯᱮ, ᱤᱧ ᱡᱩᱢ ᱠᱟᱛᱮ ᱤᱧ ᱡᱟᱥᱴ ᱫᱮᱠᱷᱟᱣ ᱟᱯᱮ ᱜᱮ᱾ ᱧᱮᱞ ᱯᱮ, ᱚᱞ ᱧᱮᱞ ᱢᱮ ᱥᱮ ᱵᱷᱤᱭᱩ ᱠᱚᱯᱤᱨᱟᱭᱤᱴ ᱠᱞᱮᱢ ᱰᱤᱴᱮᱞᱥ, ᱚᱱᱮ ᱚᱱᱠᱟ ᱡᱚᱠᱷᱚᱱ ᱨᱟᱠᱟᱵᱟ ᱥᱮ, ᱟᱫᱚ ᱱᱚᱣᱟ ᱨᱮ ᱴᱤᱯᱟᱹ ᱜᱚᱫ ᱠᱟᱜ ᱯᱮ, ᱴᱷᱤᱠ ᱜᱮᱭᱟ᱾ ᱤᱧ ᱴᱤᱯᱟᱹᱭ ᱫᱚ ᱧᱮᱞ ᱯᱮ, ᱚᱱᱮ ᱚᱱᱛᱮ ᱨᱮ ᱚᱱᱟ ᱪᱮᱛᱟᱱ ᱨᱮᱧ ᱴᱤᱯᱟᱹ ᱠᱮᱫᱟ᱾ ᱪᱮᱛᱟᱱ ᱨᱮ ᱴᱤᱯᱟᱹ ᱞᱮᱠᱷᱟᱱ ᱜᱮ ᱧᱮᱞ ᱯᱮ ᱢᱤᱫᱴᱤᱡ ᱟᱞᱟᱫᱟ ᱞᱟᱲᱟᱭᱮᱱᱟ, ᱴᱷᱤᱠ ᱜᱮᱭᱟ, ᱚᱱᱮ ᱚᱱᱠᱟ ᱞᱟᱲᱟᱭᱮᱱᱟ᱾ ᱛᱚ ᱧᱮᱞ ᱢᱮ ᱟᱯᱮ, ᱚᱱᱮ ᱚᱱᱠᱟ ᱞᱟᱲᱟᱭᱮᱱᱟ, ᱚᱱᱟ ᱡᱩᱢ ᱠᱟᱛᱮᱧ ᱫᱮᱠᱷᱟᱣ ᱟᱯᱮ ᱜᱮ᱾ ᱚᱱᱮ ᱚᱱᱟ ᱵᱷᱤᱰᱤᱭᱳ ᱨᱮ ᱠᱚᱯᱤᱨᱟᱭᱤᱴ ᱠᱞᱮᱢ ᱢᱮᱱᱟᱜᱼᱟ, ᱧᱮᱞ ᱢᱮ ᱟᱯᱮ, ᱚᱱᱮ ᱛᱟᱨᱟ ᱚᱱᱮ ᱚᱸᱰᱮ ᱠᱷᱚᱱ ᱩᱱᱟᱹᱜ ᱯᱚᱨᱡᱚᱱᱛᱚ ᱚᱠᱟ ᱛᱤᱱᱟᱹᱜ, ᱚᱠᱟ ᱠᱷᱚᱱ 1 ᱢᱤᱱᱤᱴ 54 ᱥᱮᱠᱮᱱᱰ ᱠᱷᱚᱱ 2 ᱢᱤᱱᱤᱴ 57 ᱥᱮᱠᱮᱱᱰ ᱚᱵᱫᱤ ᱤᱧᱟᱹᱜ ᱱᱚᱣᱟ ᱵᱷᱤᱰᱤᱭᱳ ᱨᱮ ᱠᱚᱯᱤᱨᱟᱭᱤᱴ ᱦᱮᱱᱟᱜ ᱛᱤᱧᱟᱹ᱾ ᱛᱚ ᱤᱧ ᱡᱟᱦᱟᱸ ᱵᱷᱤᱰᱤᱭᱳ ᱠᱚᱯᱤᱨᱟᱭᱤᱴ ᱚᱱᱮ ᱚᱱᱟ, ᱛᱚ ᱧᱮᱞ ᱢᱮ ᱟᱯᱮ, ᱚᱱᱮ ᱚᱱᱟ ᱥᱮᱨᱮᱧ ᱨᱮ ᱤᱧ ᱢᱟᱱᱮ ᱠᱚᱯᱤᱨᱟᱭᱤᱴ ᱮᱢ ᱠᱟᱫᱤᱧᱟᱭ᱾ ᱛᱚ ᱚᱠᱚᱭ ᱮᱢ ᱠᱟᱫᱤᱧᱟᱭ? ᱧᱮᱞ ᱢᱮ, ᱱᱚᱰᱮ ᱫᱚ ᱧᱮᱞ ᱢᱮ ᱟᱯᱮ, ᱪᱮᱫ ᱞᱤᱢᱚᱱ ᱵᱟᱥᱠᱮ, ᱩᱱᱤ ᱠᱚᱯᱤᱨᱟᱭᱤᱴ ᱠᱞᱮᱢ ᱮᱢ ᱠᱟᱫᱤᱧᱟᱭ᱾ ᱟᱭᱟᱜ ᱢᱤᱭᱩᱡᱤᱠ ᱤᱧ ᱦᱟᱛᱟᱣ ᱞᱮᱫᱼᱟ, ᱛᱚ ᱚᱱᱟ ᱠᱷᱟᱹᱛᱤᱨ ᱛᱮ ᱠᱚᱯᱤᱨᱟᱭᱤᱴ ᱠᱞᱮᱢ ᱮᱢ ᱠᱟᱫᱤᱧᱟᱭ᱾ ᱛᱚ ᱟᱭᱟᱜ ᱫᱚ ᱱᱚᱰᱮ ᱚᱞᱨᱮᱰᱤ ᱥᱚᱵ ᱡᱷᱚᱛᱚ ᱰᱤᱴᱮᱞᱥ ᱮ ᱨᱟᱠᱟᱵᱟ᱾ ᱛᱚ ᱧᱮᱞ ᱢᱮ ᱟᱯᱮ, ᱡᱷᱚᱛᱚ ᱰᱤᱴᱮᱞᱥ ᱮ ᱨᱟᱠᱟᱵᱟ ᱱᱚᱰᱮ᱾ ᱛᱚ ᱟᱯᱮ ᱮᱵᱟᱨᱮ ᱱᱚᱰᱮ ᱠᱷᱚᱱᱟᱜ ᱪᱤᱠᱟᱹ ᱫᱟᱲᱮᱭᱟᱜᱼᱟ ᱯᱮ? ᱧᱮᱞ ᱯᱮ, ᱡᱚᱠᱷᱚᱱ ᱱᱚᱴ ᱤᱯᱷᱮᱠᱴ ᱪᱮᱫ ᱦᱚᱸ ᱵᱟᱝ ᱯᱟᱵᱽᱞᱤᱥ, ᱱᱚᱰᱮ ᱧᱮᱞ ᱧᱟᱢᱟ ᱯᱮ ᱢᱚᱱᱤᱴᱟᱭᱡᱮᱥᱚᱱ ᱫᱚ ᱱᱚᱴ, ᱱᱚᱣᱟ ᱫᱚ ᱵᱟᱝ ᱪᱟᱹᱞᱩᱜᱼᱟ, ᱢᱚᱱᱤᱴᱟᱭᱡᱮᱥᱚᱱ ᱵᱟᱝ ᱜᱟᱱᱚᱜᱼᱟ ᱱᱚᱣᱟ ᱵᱷᱤᱰᱤᱭᱳ ᱨᱮᱫᱚ, ᱴᱷᱤᱠ ᱜᱮᱭᱟ᱾ ᱚᱱᱮ ᱧᱮᱞ ᱧᱟᱢ ᱯᱮ᱾ ᱛᱚ ᱮᱵᱟᱨ ᱟᱯᱮ ᱪᱤᱠᱟᱹᱭᱟᱯᱮ? ᱮᱵᱟᱨ ᱡᱩᱢ ᱠᱟᱛᱮ ᱤᱧ ᱫᱮᱠᱷᱟᱣ ᱟᱯᱮ ᱠᱟᱱᱟ, ᱚᱱᱟ ᱥᱤᱞᱮᱠᱴ ᱥᱮᱠᱥᱚᱱ ᱢᱮᱱᱟᱜ ᱫᱚ ᱥᱮ, ᱟᱯᱮ ᱱᱚᱰᱮ ᱴᱷᱮᱱ ᱠᱞᱤᱠ ᱟᱯᱮ, ᱴᱷᱤᱠ ᱜᱮᱭᱟ᱾ ᱥᱤᱞᱮᱠᱴ ᱥᱮᱠᱥᱚᱱ ᱨᱮ ᱠᱞᱤᱠ ᱞᱮᱠᱷᱟᱱ ᱜᱮ ᱧᱮᱞ ᱯᱮ, ᱱᱚᱰᱮ ᱯᱮ ᱨᱚᱠᱚᱢ ᱛᱟᱹᱨᱤᱠᱟ ᱛᱮ ᱟᱯᱮ ᱠᱚᱯᱤᱨᱟᱭᱤᱴ ᱠᱞᱮᱢ ᱴᱟ ᱨᱤᱢᱩᱵᱷ ᱫᱟᱲᱮᱭᱟᱜᱼᱟ ᱯᱮ᱾ ᱧᱮᱞ ᱯᱮ, ᱱᱚᱰᱮ ᱚᱞ ᱦᱮᱱᱟᱜ ᱥᱮ ᱴᱨᱤᱢ ᱟᱣᱩᱴ ᱥᱮ ᱥᱮᱜᱢᱮᱱᱴ, ᱨᱤᱯᱞᱮᱥ ᱥᱚᱝ, ᱢᱤᱭᱩᱴ ᱥᱚᱝ᱾ ᱟᱯᱮ ᱱᱚᱣᱟ ᱨᱮ ᱡᱩᱫᱤ ᱠᱞᱤᱠ ᱟᱯᱮ, ᱱᱚᱣᱟ ᱨᱮ ᱠᱞᱤᱠ ᱞᱮᱠᱷᱟᱱ ᱪᱤᱠᱟᱹᱜᱼᱟ? ᱧᱮᱞ ᱯᱮ, ᱤᱧ ᱱᱚᱣᱟ ᱨᱮ ᱡᱩᱫᱤ ᱠᱞᱤᱠ, ᱱᱚᱣᱟ ᱨᱮ ᱠᱞᱤᱠ ᱞᱮᱠᱷᱟᱱ ᱟᱯᱮ ᱚᱱᱮ ᱚᱸᱰᱮ ᱠᱷᱚᱱᱟᱜ ᱱᱚᱣᱟ ᱢᱤᱭᱩᱡᱤᱠ ᱡᱮ ᱟᱯᱮ ᱱᱚᱰᱮ ᱠᱚᱱᱴᱤᱱᱤᱭᱩ ᱨᱮ ᱴᱤᱯᱟᱹ ᱞᱮᱠᱷᱟᱱ ᱜᱮ ᱱᱚᱣᱟ ᱢᱤᱭᱩᱡᱤᱠ ᱴᱟ ᱚᱞᱨᱮᱰᱤ ᱟᱯᱱᱟ ᱟᱯᱱᱤ ᱵᱚᱱᱫᱚᱜᱼᱟ᱾ ᱱᱚᱣᱟ ᱦᱚᱸ ᱠᱚᱨᱟᱣ ᱫᱟᱲᱮᱭᱟᱜᱼᱟ ᱯᱮ, ᱟᱨ ᱵᱟᱝ ᱨᱮᱦᱚᱸ ᱵᱟᱝ ᱨᱮᱦᱚᱸ ᱪᱤᱠᱟᱹᱭᱟᱯᱮ, ᱟᱯᱮ ᱥᱤᱞᱮᱠᱴ ᱥᱮᱠᱥᱮᱱ ᱨᱮᱜᱮ ᱪᱟᱹᱞᱩᱜ ᱟᱯᱮ, ᱦᱤᱡᱩᱜ ᱟᱯᱮ, ᱦᱮᱡ ᱠᱟᱛᱮ ᱪᱤᱠᱟᱹᱭᱟᱯᱮ, ᱥᱮᱠᱮᱱᱰ ᱚᱯᱥᱮᱱ ᱨᱮ ᱴᱤᱯᱟᱹᱭᱟᱯᱮ, ᱠᱤᱝᱵᱟ ᱢᱤᱭᱩᱴ ᱥᱮᱠᱥᱮᱱ ᱨᱮ ᱴᱤᱯᱟᱹᱭᱟᱯᱮ᱾ ᱢᱤᱭᱩᱴ ᱥᱮᱠᱥᱮᱱ ᱨᱮ ᱴᱤᱯᱟᱹ ᱞᱮᱠᱷᱟᱱ ᱜᱮ ᱚᱱᱟ ᱥᱮᱨᱮᱧᱴᱟᱜ ᱜᱮ ᱯᱩᱨᱟᱹ ᱵᱚᱱᱫᱚᱜ ᱛᱟᱢᱟ, ᱴᱷᱤᱠ ᱟᱪᱷᱮ? ᱠᱳᱱᱳ ᱟᱫᱚ ᱚᱱᱟ ᱥᱮᱨᱮᱧ ᱨᱮ, ᱚᱱᱟ ᱡᱟᱦᱟᱸ ᱵᱷᱤᱰᱤᱭᱳ ᱦᱮᱱᱟᱜᱼᱟ, ᱱᱚᱣᱟ ᱵᱷᱤᱰᱤᱭᱳ ᱨᱮ ᱟᱫᱚ ᱠᱳᱱᱳ ᱥᱟᱣᱩᱱᱰ ᱵᱟᱝ ᱦᱤᱡᱩᱜᱼᱟ, ᱛᱚ ᱯᱩᱨᱟᱹ ᱢᱤᱭᱩᱴᱚᱜᱼᱟ᱾ ᱛᱚ ᱵᱩᱡᱷᱟᱹᱣ ᱠᱮᱫᱟ? ᱟᱨ ᱰᱤᱥᱯᱩᱴ ᱠᱷᱟᱱᱮ ᱚᱸᱰᱮ ᱪᱤᱠᱟᱹᱭᱟᱯᱮ, ᱰᱤᱥᱯᱩᱴ ᱦᱮᱱᱟᱜ ᱫᱚ ᱥᱮ ᱚᱱᱟ ᱚᱯᱥᱮᱱᱴᱟ, ᱰᱤᱥᱯᱩᱴ ᱨᱮᱫᱚ ᱪᱤᱠᱟᱹᱭᱟᱯᱮ, ᱟᱯᱮ ᱥᱟᱵ ᱢᱮ ᱚᱱᱟ ᱵᱷᱤᱰᱤᱭᱳ ᱨᱮ ᱟᱯᱮ ᱡᱟᱦᱟᱸᱭ ᱢᱤᱭᱩᱡᱤᱠ ᱵᱟᱯᱮ ᱮᱢ ᱠᱟᱫᱟ ᱯᱮ, ᱥᱟᱵ ᱢᱮ ᱟᱯᱮ ᱤᱭᱩᱴᱩᱵᱽ ᱞᱟᱭᱵᱨᱮᱨᱤ ᱨᱮᱱᱟᱜ ᱢᱤᱭᱩᱡᱤᱠ ᱮᱢ ᱠᱟᱫᱟ ᱯᱮ, ᱮᱱ ᱨᱮᱦᱚᱸ ᱡᱟᱦᱟᱸᱭ ᱮᱴᱟᱜ ᱦᱚᱲ ᱦᱚᱭᱛᱳ ᱮᱢ ᱠᱟᱜ ᱯᱮᱭᱟ ᱠᱚᱯᱤᱨᱟᱭᱤᱴ ᱠᱞᱮᱢ, ᱛᱚ ᱟᱯᱮ ᱪᱤᱠᱟᱹᱭᱟᱯᱮ, ᱱᱚᱰᱮ ᱜᱮ ᱚᱞ ᱟᱯᱮ, "Do you have a content?" ᱛᱚ ᱚᱱᱮ ᱚᱸᱰᱮ ᱚᱞ ᱦᱮᱱᱟᱜ ᱫᱚ ᱥᱮ ᱚᱱᱮ ᱚᱱᱠᱟ, ᱚᱱᱮ ᱚᱱᱟ ᱟᱯᱮ ᱚᱞ ᱠᱟᱛᱮ ᱡᱟᱱᱟᱣ ᱯᱮ ᱡᱮ ᱤᱧᱟᱹᱜ ᱚᱱᱟ ᱯᱷᱮᱠ ᱠᱚᱯᱤᱨᱟᱭᱤᱴ ᱠᱞᱮᱢ ᱮᱢ ᱠᱟᱫᱤᱧᱟᱢ, ᱛᱚᱵᱮ ᱟᱢᱟᱜ ᱠᱚᱯᱤᱨᱟᱭᱤᱴ ᱠᱞᱮᱢ ᱨᱟᱠᱟᱵ ᱠᱟᱜ ᱢᱮ, ᱱᱚᱝᱠᱟ ᱤᱭᱩᱴᱩᱵᱽ ᱨᱮ ᱢᱮᱥᱮᱡᱽ ᱫᱟᱲᱮᱭᱟᱜᱼᱟ ᱯᱮ ᱱᱚᱰᱮ ᱠᱷᱚᱱᱟᱜ᱾ ᱛᱚ ᱚᱱᱠᱟ ᱵᱟᱝ ᱠᱚᱨᱟᱣ ᱨᱮᱦᱚᱸ ᱟᱫᱚ ᱪᱤᱠᱟᱹᱭᱟᱯᱮ, ᱟᱯᱮ ᱡᱩᱫᱤ ᱡᱟᱦᱟᱸᱭ ᱰᱮᱥᱠᱴᱚᱯ ᱢᱳᱰ ᱛᱮ ᱠᱚᱨᱟᱣ ᱫᱟᱯᱮ, ᱛᱟᱦᱚᱞᱮ ᱚᱱᱮ ᱡᱮ ᱚᱞ ᱦᱮᱱᱟᱜ ᱥᱮ ᱨᱤᱯᱞᱮᱥ ᱥᱚᱝ, ᱚᱱᱟ ᱨᱤᱯᱞᱮᱥ ᱥᱚᱝ ᱨᱮ ᱴᱤᱯᱟᱹ ᱞᱮᱠᱷᱟᱱ ᱜᱮ ᱯᱩᱨᱟᱹ ᱰᱮᱥᱠᱴᱚᱯ ᱢᱳᱰ ᱛᱮ ᱡᱩᱫᱤ ᱠᱚᱨᱟᱣᱟᱯᱮ, ᱢᱟᱱᱮ ᱟᱯᱮ ᱡᱩᱫᱤ ᱞᱮᱯᱴᱚᱯ ᱠᱤ PC computer ᱛᱮ ᱠᱚᱨᱟᱣ ᱫᱟᱯᱮ, ᱛᱟᱦᱚᱞᱮ ᱚᱱᱮ ᱨᱤᱯᱞᱮᱥ ᱥᱚᱝ ᱡᱮ ᱢᱮᱱᱟᱜᱼᱟ, ᱚᱱᱟ ᱨᱤᱯᱞᱮᱥ ᱥᱚᱝ ᱨᱮ ᱴᱤᱯᱟᱹ ᱞᱮᱠᱷᱟᱱ ᱜᱮ ᱦᱟᱸᱰᱮ ᱤᱫᱤ ᱯᱮᱭᱟᱭ᱾ ᱠᱤᱱᱛᱩ ᱡᱟᱦᱟᱸᱭ ᱡᱩᱫᱤ ᱢᱳᱵᱟᱭᱤᱞ ᱛᱮ ᱠᱚᱨᱟᱣ ᱫᱟᱯᱮ, ᱛᱟᱦᱚᱞᱮ ᱦᱟᱸᱰᱮ ᱵᱟᱭ ᱤᱫᱤ ᱯᱮᱭᱟ᱾ ᱟᱯᱮ ᱫᱚ ᱪᱤᱠᱟᱹᱭᱟᱯᱮ, ᱚᱱᱟ ᱦᱟᱸᱰᱮ ᱪᱟᱞᱟᱜ ᱞᱟᱹᱜᱤᱫ ᱪᱤᱠᱟᱹᱭᱟᱯᱮ, ᱨᱤᱯᱞᱮᱥ ᱥᱚᱝ ᱞᱟᱹᱜᱤᱫ ᱱᱚᱰᱮ ᱴᱷᱮᱱ ᱠᱞᱤᱠ ᱟᱯᱮ, ᱴᱷᱤᱠ ᱟᱪᱷᱮ? ᱚᱱᱠᱟ ᱠᱞᱤᱠ ᱴᱤᱯᱟᱹ ᱫᱚᱦᱚ ᱠᱟᱜ ᱯᱮ, ᱤᱧ ᱪᱮᱫ ᱠᱟᱧ ᱫᱮᱠᱷᱟᱣᱟᱫ ᱯᱮᱭᱟ ᱧᱮᱞ ᱯᱮ᱾ ᱚᱱᱮ ᱚᱱᱟᱨᱮ, ᱚᱱᱮ ᱚᱱᱟ ᱨᱤᱯᱞᱮᱥ ᱥᱚᱝ ᱨᱮ ᱚᱱᱮ ᱚᱱᱟ ᱥᱮ ᱚᱱᱟ ᱴᱤᱯᱟᱹ ᱫᱚᱦᱚᱭ ᱯᱮ, ᱤᱧ ᱥᱟᱵ ᱫᱚᱦᱚ ᱠᱟᱹᱫᱟᱹᱧ᱾ ᱥᱟᱵ ᱫᱚᱦᱚ ᱞᱮᱠᱷᱟᱱ ᱱᱚᱝᱠᱟ ᱮᱵᱟᱨ ᱚᱯᱥᱮᱱ ᱞᱟᱲᱟᱜᱼᱟ᱾ ᱡᱚᱠᱷᱚᱱ ᱱᱚᱝᱠᱟ ᱚᱯᱥᱮᱱ ᱞᱟᱲᱟᱜᱼᱟ ᱥᱮ, ᱛᱚᱵᱮ ᱪᱤᱠᱟᱹᱭᱟᱯᱮ, ᱳᱯᱮᱱ ᱤᱱ ᱱᱤᱭᱩ ᱴᱮᱵ, ᱟᱯᱮ ᱳᱯᱮᱱ ᱤᱱ ᱱᱤᱭᱩ ᱴᱮᱵ ᱨᱮ ᱠᱞᱤᱠ ᱜᱚᱫ ᱠᱟᱜ ᱯᱮ, ᱴᱷᱤᱠ ᱜᱮᱭᱟ? ᱤᱧ ᱠᱞᱤᱠ ᱮᱱ, ᱛᱚ ᱦᱟᱸᱰᱮ ᱞᱟᱲᱟᱜᱼᱟ, ᱟᱵᱚ ᱚᱴᱳᱢᱮᱴᱤᱠᱞᱤ ᱦᱟᱸᱰᱮ ᱞᱟᱲᱟᱜᱼᱟ᱾ ᱛᱚ ᱵᱟᱝ ᱞᱟᱲᱟ ᱟᱠᱟᱱᱟ᱾ ᱮᱵᱟᱨ ᱪᱤᱠᱟᱹᱭᱟᱯᱮ, ᱚᱱᱮ ᱡᱮ ᱦᱮᱡ ᱮᱱᱟ ᱥᱮ, ᱚᱱᱮ ᱴᱩ ᱢᱤᱫᱴᱤᱝ ᱛᱟᱦᱮᱸ ᱠᱟᱱ ᱛᱟᱦᱮᱱᱟ, ᱮᱵᱟᱨ ᱚᱱᱮ ᱚᱸᱰᱮ ᱴᱷᱮᱱ ᱠᱞᱤᱠ ᱜᱚᱫ ᱠᱟᱜ, ᱴᱷᱤᱠ ᱟᱪᱷᱮ? ᱚᱱᱮ ᱚᱸᱰᱮ ᱴᱷᱮᱱ ᱠᱞᱤᱠ ᱠᱟᱛᱮ ᱟᱫᱚ ᱤᱭᱩᱴᱩᱵᱽ ᱨᱮ ᱦᱟᱸᱰᱮᱧ ᱪᱟᱞᱟᱜᱼᱟ᱾ ᱛᱚ ᱦᱟᱸᱰᱮ ᱦᱮᱡ ᱮᱱᱟ, ᱧᱮᱞ ᱢᱮ, ᱧᱮᱞ ᱢᱮ ᱟᱯᱮ, ᱤᱧ ᱦᱟᱸᱰᱮᱧ ᱦᱮᱡ ᱮᱱᱟ᱾ ᱛᱚ ᱟᱯᱮ ᱱᱚᱰᱮ ᱦᱚᱸ ᱱᱚᱝᱠᱟᱱ ᱛᱟᱹᱨᱤᱠᱟ ᱦᱮᱱᱟᱜᱼᱟ, ᱵᱟᱨᱭᱟ ᱛᱟᱹᱨᱤᱠᱟ ᱢᱮᱱᱟᱜᱼᱟ, ᱧᱮᱞ ᱢᱮ᱾ ᱡᱩᱢ ᱟᱯᱮ ᱜᱤᱧ, ᱵᱟᱠᱷᱟᱱ ᱵᱟᱯᱮ ᱵᱩᱡᱷᱟᱹᱣ ᱫᱟᱲᱮᱭᱟᱜᱼᱟ ᱯᱮ᱾ ᱛᱚ ᱚᱱᱮ ᱤᱨᱮᱡᱽ ᱚᱰᱤᱭᱳ ᱢᱮᱱᱟᱜᱼᱟ ᱥᱮ, ᱤᱨᱮᱡᱽ ᱚᱰᱤᱭᱳ ᱨᱮ ᱡᱩᱫᱤ ᱟᱯᱮ ᱠᱞᱤᱠ ᱟᱯᱮ, ᱚᱱᱮ ᱟᱯᱮ ᱚᱱᱮ ᱞᱤᱢᱚᱱ ᱵᱟᱥᱠᱮ ᱚᱱᱮ ᱢᱤᱭᱩᱡᱤᱠ ᱢᱮᱱᱟᱜᱼᱟ ᱥᱮ, ᱦᱮᱸ, ᱟᱯᱮ ᱱᱚᱣᱟᱴᱟᱜ ᱨᱮ ᱠᱞᱤᱠ ᱢᱟᱨᱟ ᱠᱟᱛᱮᱫ, ᱚᱱᱮ ᱚᱱᱟ ᱤᱧ ᱞᱤᱢᱚᱱ ᱵᱟᱥᱠᱮ ᱨᱮ ᱡᱩᱫᱤ ᱠᱞᱤᱠ ᱢᱟᱨᱟᱭᱟ, ᱠᱞᱤᱠ ᱢᱟᱨᱟ ᱠᱟᱛᱮᱫ ᱟᱯᱮ ᱱᱚᱰᱮ ᱤᱨᱮᱡᱽ ᱞᱮᱠᱷᱟᱱ ᱜᱮ ᱯᱩᱨᱟᱹ ᱢᱤᱭᱩᱡᱤᱠ ᱴᱟᱜ ᱜᱮ ᱯᱩᱨᱟᱹ ᱵᱚᱱᱫᱚᱜ ᱛᱤᱧᱟ᱾ ᱛᱚ ᱚᱱᱮ ᱚᱱᱠᱟ ᱠᱟᱛᱮᱫ ᱦᱚᱸ ᱠᱚᱨᱟᱣ ᱫᱟᱲᱮᱭᱟᱜᱼᱟ ᱯᱮ᱾ ᱟᱨ ᱱᱚᱝᱠᱟ ᱠᱟᱛᱮᱫ ᱡᱩᱫᱤ ᱵᱟᱝ ᱠᱚᱨᱟᱭᱟᱯᱮ, ᱛᱟᱦᱚᱞᱮ ᱟᱯᱮ ᱪᱤᱠᱟᱹᱭᱟᱯᱮ, ᱱᱚᱣᱟ ᱠᱞᱤᱠ ᱢᱟᱨᱟ ᱚᱪᱚᱜ ᱜᱚᱫ ᱠᱟᱜ ᱯᱮ, ᱛᱟᱨᱯᱚᱨ ᱚᱱᱮ ᱮᱰ ᱴᱩ ᱨᱤᱯᱞᱮᱥ ᱚᱰᱤᱭᱳ, ᱛᱚ ᱟᱯᱮ ᱛᱚ ᱦᱩᱭᱩᱜ ᱠᱟᱱᱟ ᱪᱤᱠᱟᱹᱭᱟᱯᱮ, ᱢᱤᱭᱩᱡᱤᱠ ᱦᱚᱸ ᱱᱚᱰᱮ ᱮᱢᱟᱯᱮ ᱟᱨ ᱢᱤᱭᱩᱡᱤᱠ ᱦᱚᱸ ᱱᱚᱰᱮ ᱮᱢᱟ ᱯᱮ ᱟᱨ ᱨᱤᱯᱞᱮᱥ ᱦᱚᱸ ᱚᱰᱤᱭᱳ ᱯᱮ, ᱴᱷᱤᱠ ᱜᱮᱭᱟ᱾ ᱛᱚ ᱪᱮᱫ ᱞᱮᱠᱟ ᱠᱟᱛᱮ ᱚᱱᱮ ᱚᱸᱰᱮ ᱴᱷᱮᱱ ᱠᱞᱤᱠ ᱜᱚᱫ ᱠᱟᱜ ᱯᱮ, ᱤᱧ ᱱᱚᱰᱮ ᱠᱞᱤᱠ ᱠᱟᱛᱮ ᱧᱮᱞ ᱢᱮ, ᱱᱚᱰᱮ ᱠᱞᱤᱠ ᱞᱮᱠᱷᱟᱱ ᱜᱮ ᱧᱮᱞ ᱢᱮ ᱤᱭᱩᱴᱩᱵᱽ ᱨᱮᱱᱟᱜ ᱡᱟᱦᱟᱸ ᱛᱤᱱᱟᱹᱜ ᱚᱰᱤᱭᱳ ᱞᱟᱭᱵᱨᱮᱨᱤ ᱨᱮᱱᱟᱜ ᱡᱟᱦᱟᱸ ᱛᱤᱱᱟᱹᱜ ᱜᱮ ᱢᱤᱭᱩᱡᱤᱠ ᱢᱮᱱᱟᱜᱼᱟ, ᱱᱚᱰᱮ ᱚᱴᱳᱢᱮᱴᱤᱠᱞᱤ ᱥᱳᱭᱟ, ᱴᱷᱤᱠ ᱜᱮᱭᱟ᱾ ᱧᱮᱞ ᱢᱮ ᱱᱚᱰᱮ ᱛᱤᱱᱟᱹᱜ ᱢᱤᱭᱩᱡᱤᱠ, ᱟᱯᱮ ᱱᱚᱰᱮ ᱴᱟᱭᱴᱮᱞ, ᱟᱨᱴᱤᱥᱴ, ᱧᱮᱞ ᱢᱮ ᱴᱟᱭᱴᱮᱞ, ᱟᱨᱴᱤᱥᱴ, ᱡᱮᱱᱟᱨᱮᱥᱚᱱ, ᱢᱩᱰ, ᱚᱱᱠᱟ ᱠᱟᱛᱮ ᱟᱯᱮ ᱠᱤᱝᱵᱟ ᱟᱯᱮ ᱪᱤᱠᱟᱹᱭᱟᱯᱮ, ᱚᱱᱮ ᱥᱟᱨᱪ ᱚᱞ ᱴᱨᱮᱠᱥ ᱟᱯᱮ ᱱᱚᱰᱮ ᱥᱟᱨᱪ ᱫᱟᱲᱮᱭᱟᱜᱼᱟ ᱯᱮ᱾ ᱧᱮᱞ ᱯᱮ ᱤᱧ ᱡᱩᱢ ᱮᱫ ᱟᱹᱧ, ᱛᱚ ᱟᱯᱮ ᱱᱚᱰᱮ ᱥᱟᱨᱪ ᱠᱟᱛᱮ ᱟᱹᱜᱩ ᱫᱟᱲᱮᱭᱟᱜᱼᱟ ᱯᱮ, ᱛᱚ ᱚᱱᱟ ᱥᱮᱵᱷ ᱛᱟᱨᱯᱚᱨᱮ ᱪᱮᱧᱡᱽ ᱫᱟᱲᱮᱭᱟᱜᱼᱟ ᱯᱮ, ᱴᱷᱤᱠ ᱜᱮᱭᱟ᱾ ᱟᱨ ᱵᱟᱝᱠᱷᱟᱱ ᱨᱮᱦᱚᱸ ᱟᱯᱮ ᱪᱤᱠᱟᱹᱭᱟᱯᱮ, ᱚᱱᱮ ᱚᱸᱰᱮ ᱡᱮ ᱢᱤᱭᱩᱡᱤᱠ ᱠᱚ ᱧᱮᱞ ᱢᱮ ᱥᱮ, ᱚᱱᱮ ᱢᱤᱭᱩᱡᱤᱠ ᱠᱚ ᱦᱮᱱᱟᱜᱼᱟ ᱥᱮ, ᱟᱯᱮ ᱱᱚᱰᱮ ᱢᱤᱭᱩᱡᱤᱠ ᱟᱸᱡᱚᱢ ᱫᱟᱲᱮᱭᱟᱜᱼᱟ ᱯᱮ᱾ ᱱᱚᱰᱮ ᱟᱸᱡᱚᱢ ᱠᱟᱛᱮᱫ ᱟᱯᱮ ᱚᱠᱟ ᱢᱤᱭᱩᱡᱤᱠ ᱠᱩᱥᱤᱭᱟᱜᱼᱟ ᱯᱮ, ᱚᱱᱟ ᱢᱤᱭᱩᱡᱤᱠ ᱮᱢ ᱫᱟᱲᱮᱭᱟᱜᱼᱟ ᱯᱮ᱾ ᱤᱧ ᱥᱟᱵ ᱢᱮ ᱡᱟᱦᱟᱱ ᱢᱤᱭᱩᱡᱤᱠ ᱤᱧ ᱟᱸᱡᱚᱢ ᱞᱮᱜᱮ, ᱢᱤᱫᱴᱤᱝ ᱥᱟᱵ ᱢᱮ ᱢᱤᱭᱩᱡᱤᱠ ᱟᱯᱮ ᱟᱸᱡᱚᱢ ᱟᱯᱮ ᱜᱮ, ᱤᱧ ᱦᱚᱸᱧ ᱟᱸᱡᱚᱢᱟ, ᱟᱯᱮ ᱦᱚᱸ ᱟᱸᱡᱚᱢ ᱟᱯᱮ, ᱟᱸᱡᱚᱢ ᱞᱮᱜᱮ ᱱᱟᱜᱮ᱾ ᱥᱟᱵ ᱢᱮ ᱱᱚᱣᱟ ᱢᱤᱭᱩᱡᱤᱠᱴᱟ ᱧᱮᱞ ᱢᱮ ᱟᱯᱮ, ᱦᱟᱞᱠᱟ ᱟᱸᱡᱚᱢᱚᱜ ᱠᱟᱱᱟ᱾ ᱚᱱᱟ ᱢᱤᱭᱩᱡᱤᱠ ᱦᱚᱸ ᱮᱢ ᱫᱟᱲᱮᱭᱟᱜᱼᱟ ᱯᱮ, ᱵᱟᱝᱠᱷᱟᱱ ᱨᱮᱦᱚᱸ ᱟᱨᱚ ᱮᱴᱟᱜ ᱢᱤᱭᱩᱡᱤᱠ ᱥᱟᱵ ᱢᱮ, ᱟᱨᱚ ᱮᱴᱟᱜ ᱢᱤᱭᱩᱡᱤᱠ ᱤᱧ ᱟᱸᱡᱚᱢᱟ, ᱠᱞᱤᱠ ᱜᱚᱫ ᱠᱟᱫᱟ ᱯᱮ᱾ ᱢᱤᱭᱩᱡᱤᱠ ᱟᱸᱡᱚᱢ ᱮᱱᱟ, ᱧᱮᱞ ᱢᱮ ᱟᱸᱡᱚᱢᱚᱜ ᱠᱟᱱᱟ᱾ ᱛᱚ ᱟᱯᱮ ᱱᱚᱝᱠᱟ ᱢᱤᱭᱩᱡᱤᱠ ᱟᱸᱡᱚᱢ ᱠᱟᱛᱮᱫ, ᱛᱟᱨᱯᱚᱨᱮ ᱟᱸᱡᱚᱢ ᱠᱟᱛᱮᱫ ᱵᱟᱪᱷᱟ ᱵᱟᱪᱷᱟ ᱛᱮ ᱟᱯᱮ ᱢᱤᱭᱩᱡᱤᱠ ᱜᱮ ᱮᱢ ᱫᱟᱲᱮᱭᱟᱜᱼᱟ ᱯᱮ᱾ ᱛᱚᱵᱮ ᱮᱵᱟᱨᱮ ᱤᱧ ᱮᱢ ᱮᱫ ᱟᱹᱧ, ᱥᱟᱵ ᱢᱮ ᱤᱧ ᱡᱟᱦᱟᱱ ᱢᱤᱭᱩᱡᱤᱠ ᱤᱧ ᱮᱢ ᱮᱫ ᱟᱹᱧ, ᱤᱧ ᱡᱟᱥᱴ ᱥᱮᱠᱮᱱᱰ ᱱᱟᱢᱵᱟᱨ ᱢᱤᱭᱩᱡᱤᱠ ᱤᱧ ᱮᱢ ᱮᱫᱼᱟ᱾ ᱛᱚ ᱤᱧ ᱡᱟᱥᱴ ᱚᱱᱟ ᱥᱮᱠᱮᱱᱰ ᱱᱟᱢᱵᱟᱨ ᱜᱮ ᱢᱤᱭᱩᱡᱤᱠ ᱜᱤᱧ ᱮᱢ ᱮᱫᱼᱟ, ᱴᱷᱤᱠ ᱟᱪᱷᱮ᱾ ᱮᱰ ᱮ ᱵᱷᱤᱰᱤᱭᱳ ᱨᱮ ᱚᱴᱳᱢᱮᱴᱤᱠᱞᱤ ᱮᱢ ᱮᱫᱼᱟ᱾ ᱛᱚ ᱧᱮᱞ ᱮᱫ ᱟᱢ, ᱮᱢ ᱮᱫ ᱟᱹᱧ, ᱛᱚ ᱮᱢ ᱟᱠᱟᱫᱟᱹᱧ᱾ ᱮᱵᱟᱨᱮ ᱮᱢ ᱯᱚᱨ ᱪᱤᱠᱟᱹᱭᱟᱯᱮ? ᱮᱢ ᱯᱚᱨ ᱮᱵᱟᱨᱮ ᱱᱚᱰᱮ ᱦᱮᱱᱟᱜᱼᱟ ᱥᱮ ᱚᱱᱟ ᱥᱮᱵᱷ ᱪᱮᱧᱡᱽ, ᱢᱟᱱᱮ ᱥᱮᱵᱷ ᱪᱮᱧᱡᱽ ᱢᱮᱱᱟᱜᱼᱟ ᱥᱮ, ᱚᱱᱟ ᱥᱮᱵᱷ ᱪᱮᱧᱡᱽ, ᱚᱱᱟ ᱥᱮᱵᱷ ᱪᱮᱧᱡᱽ ᱨᱮ ᱴᱤᱯᱟᱹ ᱜᱚᱫ ᱠᱟᱜ ᱯᱮ᱾ ᱥᱮᱵᱷ ᱪᱮᱧᱡᱽ ᱨᱮ ᱴᱤᱯᱟᱹ ᱞᱮᱠᱷᱟᱱ ᱜᱮ ᱚᱱᱟ ᱢᱤᱭᱩᱡᱤᱠ ᱴᱟ ᱨᱤᱯᱞᱮᱥᱚᱜᱼᱟ ᱟᱨ ᱮᱰ ᱩᱛᱟᱹᱨᱚᱜᱼᱟ, ᱴᱷᱤᱠ ᱜᱮᱭᱟ᱾ ᱟᱨ ᱚᱱᱟ ᱢᱤᱭᱩᱡᱤᱠ ᱴᱟ ᱮᱰᱚᱜᱼᱟ, ᱴᱷᱤᱠ ᱜᱮᱭᱟ᱾ ᱤᱧ ᱱᱚᱣᱟ ᱢᱤᱭᱩᱡᱤᱠ ᱴᱟ ᱤᱧ ᱮᱢ ᱟᱠᱟᱫᱟ, ᱮᱢ ᱠᱟᱛᱮ ᱮᱵᱟᱨ ᱥᱮᱵᱷ ᱨᱤᱧ ᱴᱤᱯᱟᱹᱭᱮᱫᱟ, ᱴᱷᱤᱠ ᱟᱪᱷᱮ᱾ ᱥᱮᱵᱷ ᱨᱤᱧ ᱴᱤᱯᱟᱹᱭᱮᱫᱟ, ᱧᱮᱞ ᱢᱮ ᱚᱴᱳᱢᱮᱴᱤᱠᱞᱤ ᱥᱮᱵᱷᱚᱜᱼᱟ᱾ ᱮᱵᱟᱨᱮ ᱟᱯᱮ ᱱᱚᱝᱠᱟ ᱚᱯᱥᱮᱱ ᱞᱟᱲᱟ ᱥᱮ this might take a while, ᱚᱱᱠᱟ ᱚᱞ ᱨᱟᱠᱟᱵ ᱥᱮ while edit are processed, user will continue to see the correct version of your video, ᱱᱚᱝᱠᱟ ᱚᱞ ᱨᱟᱠᱟᱵ ᱥᱮ ᱟᱢ ᱱᱚᱣᱟ ᱨᱮ ᱠᱞᱤᱠ ᱢᱟᱨᱟ ᱞᱮᱠᱷᱟᱱ ᱜᱮ, ᱱᱚᱰᱮ ᱥᱮᱵᱷ ᱨᱮ ᱴᱤᱯᱟᱹ ᱞᱮᱠᱷᱟᱱ ᱜᱮ ᱚᱱᱟ ᱥᱮᱵᱷᱚᱜᱼᱟ, ᱴᱷᱤᱠ ᱟᱪᱷᱮ᱾ ᱟᱫᱚ ᱯᱨᱚᱥᱮᱥᱤᱝ ᱪᱟᱹᱞᱩᱜᱼᱟ, ᱠᱟᱹᱡ ᱜᱷᱟᱹᱲᱤᱡ ᱯᱚᱨ ᱟᱫᱚ ᱚᱱᱟ ᱚᱴᱳᱢᱮᱴᱤᱠᱞᱤ ᱠᱚᱯᱤᱨᱟᱭᱤᱴ ᱠᱞᱮᱢ ᱯᱷᱨᱤᱜᱼᱟ, ᱴᱷᱤᱠ ᱜᱮᱭᱟ᱾ ᱤᱧ ᱱᱚᱣᱟ ᱨᱮᱧ ᱴᱤᱯᱟᱹ ᱠᱮᱫᱟ ᱥᱮᱵᱷ ᱨᱮ, ᱛᱚ ᱴᱤᱯᱟᱹ ᱠᱮᱫᱟᱹᱧ᱾ ᱛᱚ ᱟᱵᱟᱨ ᱤᱧ ᱦᱮᱡ ᱟᱠᱟᱱᱟ, ᱧᱮᱞ ᱧᱟᱢᱮᱫᱼᱟ ᱯᱮ ᱵᱷᱤᱰᱤᱭᱳ ᱨᱮ ᱦᱮᱡ ᱟᱠᱟᱱᱟ᱾ ᱛᱚ ᱵᱷᱤᱰᱤᱭᱳ ᱨᱮ ᱦᱮᱡ ᱠᱟᱛᱮ ᱧᱮᱞ ᱧᱟᱢᱮᱫᱼᱟ ᱯᱮ, ᱵᱷᱤᱰᱤᱭᱳ ᱨᱮ ᱦᱮᱡ ᱠᱟᱛᱮ ᱧᱮᱞ ᱧᱟᱢᱮᱫᱼᱟ ᱯᱮ ᱡᱮ ᱚᱱᱟ ᱥᱚᱝ ᱴᱟ ᱮᱠᱷᱚᱱᱳ ᱱᱚᱰᱮ ᱢᱮᱱᱟᱜ ᱜᱮᱭᱟ᱾ ᱛᱚ ᱮᱵᱟᱨᱮ ᱦᱮᱱᱟᱜ ᱜᱮ ᱠᱷᱟᱱ ᱦᱩᱭ ᱠᱟᱱᱟ ᱥᱮ ᱵᱟᱝᱟ, ᱚᱱᱟ ᱵᱩᱡᱷᱟᱹᱣ ᱯᱮ ᱪᱤᱠᱟᱹ ᱠᱟᱛᱮ, ᱥᱮ ᱦᱩᱭᱩᱜᱼᱟ ᱥᱮ ᱵᱟᱝᱟ, ᱚᱱᱟ ᱵᱩᱡᱷᱟᱹᱣ ᱯᱮ ᱪᱤᱠᱟᱹ ᱠᱟᱛᱮ᱾ ᱤᱧ ᱡᱟᱥᱴ ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱡᱟᱥᱴ ᱡᱩᱢ ᱠᱟᱛᱮ ᱱᱚᱛᱮᱧ ᱥᱚᱨᱟᱭᱮᱫᱟ, ᱥᱚᱨᱟ ᱠᱟᱛᱮ ᱧᱮᱞ ᱯᱮ ᱪᱮᱫ ᱚᱞ ᱦᱮᱱᱟᱜᱼᱟ ᱱᱚᱰᱮ, ᱤᱧ ᱡᱟᱦᱟᱸᱴᱟᱜ ᱤᱧ ᱱᱤᱛ ᱜᱮ ᱨᱤᱯᱞᱮᱥ ᱠᱮᱫᱟ, ᱚᱰᱤᱭᱳ ᱮᱰ ᱠᱤᱫᱟᱹᱧ, ᱚᱰᱤᱭᱳ ᱞᱟᱭᱵᱨᱮᱨᱤ ᱨᱮ ᱢᱤᱭᱩᱡᱤᱠ ᱤᱧ ᱮᱢ ᱠᱮᱫᱟ, ᱟᱨ ᱡᱟᱦᱟᱸ ᱥᱚᱝ ᱴᱟᱜ ᱛᱟᱦᱮᱸ ᱠᱟᱱᱟ ᱱᱚᱣᱟᱴᱟᱜ ᱨᱤᱯᱞᱮᱥ ᱠᱤᱫᱟᱹᱧ᱾ ᱛᱚ ᱚᱞ ᱦᱮᱱᱟᱜ ᱪᱮᱫ, "Your video is currently processing", processing ᱨᱮ ᱛᱚ ᱦᱮᱱᱟᱜᱼᱟ᱾ ᱛᱚ ᱚᱱᱟ 1-2 ᱜᱷᱚᱱᱴᱟ ᱠᱤ 24 ᱜᱷᱚᱱᱴᱟ ᱢᱚᱫᱽᱫᱷᱮ ᱚᱱᱟᱴᱟᱜ ᱯᱩᱨᱟᱹ ᱴᱷᱤᱠ ᱩᱛᱟᱹᱨᱚᱜᱼᱟ᱾ ᱛᱚ ᱚᱞ ᱦᱮᱱᱟᱜ ᱪᱮᱫ, "Your video is currently processing, please check back later." ᱛᱚ ᱚᱞ ᱧᱮᱞ ᱧᱟᱢᱮᱫ ᱯᱮ, ᱛᱚ ᱚᱱᱮ ᱚᱱᱟ ᱚᱞ ᱢᱮᱱᱟᱜ ᱫᱚ ᱚᱱᱠᱟ ᱟᱯᱮᱭᱟᱜ ᱵᱷᱤᱰᱤᱭᱳ ᱡᱟᱦᱟᱸ ᱜᱮ ᱡᱩᱫᱤ ᱠᱚᱯᱤᱨᱟᱭᱤᱴ ᱠᱞᱮᱢ ᱛᱟᱦᱮᱸ ᱠᱟᱱᱟ, ᱚᱱᱠᱟ ᱤᱧ ᱪᱮᱫᱠᱟ ᱠᱟᱛᱮ ᱠᱚᱨᱟᱣ ᱠᱮᱫᱟ, ᱱᱚᱝᱠᱟ ᱠᱟᱛᱮ ᱡᱩᱫᱤ ᱠᱚᱨᱟᱣ ᱠᱟᱫᱟ ᱯᱮ, ᱛᱟᱦᱚᱞᱮ ᱟᱯᱮ 24 ᱜᱷᱚᱱᱴᱟ ᱢᱚᱫᱽᱫᱷᱮ ᱜᱮ ᱚᱱᱟ ᱨᱤᱯᱞᱮᱥᱚᱜᱼᱟ, ᱠᱤ 1-2 ᱜᱷᱚᱱᱴᱟ ᱯᱚᱨ ᱜᱮ᱾ ᱛᱚ ᱟᱯᱮ ᱨᱤᱯᱞᱮᱥ ᱞᱮᱠᱷᱟᱱ ᱜᱮ ᱧᱮᱞ ᱧᱟᱢᱟ ᱯᱮ ᱱᱚᱰᱮ ᱟᱨ ᱠᱚᱯᱤᱨᱟᱭᱤᱴ ᱠᱞᱮᱢ ᱵᱟᱹᱪᱩᱜᱼᱟ᱾ ᱛᱚ ᱟᱥᱚᱜ ᱠᱟᱹᱱᱟᱹᱧ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱵᱷᱤᱰᱤᱭᱳ ᱡᱩᱫᱤ ᱵᱩᱡᱷᱟᱹᱣ ᱠᱟᱜ ᱛᱟᱯᱮ, ᱵᱷᱤᱰᱤᱭᱳ ᱢᱤᱫᱴᱮᱱ ᱞᱟᱭᱤᱠ ᱠᱟᱜ ᱛᱟᱵᱚᱱ ᱯᱮ, ᱟᱨ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱛᱚ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱥᱩᱥᱛᱷᱚ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾